ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱦᱚᱲ ᱠᱚᱧ ᱥᱟᱹᱜᱩᱱ ᱫᱟᱨᱟᱢᱮᱫ ᱯᱮᱭᱟ, ᱤᱧ ᱜᱮ ᱞᱚᱵᱚ ᱦᱟᱸᱥᱫᱟ᱾ ᱟᱨ ᱱᱚᱰᱮ ᱛᱤᱧ ᱴᱮᱱᱴ ᱛᱟᱦᱮᱸ ᱞᱮᱱᱟ, ᱵᱟᱹᱱᱩᱜ ᱟᱹᱱᱤᱡ᱾ ᱟᱨ ᱛᱮᱦᱮᱧ ᱱᱚᱰᱮ ᱠᱷᱚᱱᱤᱧ ᱨᱩᱣᱟᱹᱲ ᱠᱟᱱᱟ, ᱛᱮᱦᱮᱧ ᱱᱚᱰᱮ ᱠᱷᱚᱱᱤᱧ ᱨᱩᱣᱟᱹᱲ ᱠᱟᱱᱟ᱾ ᱱᱚᱰᱮ ᱵᱮᱜᱽ ᱤᱧ ᱯᱮᱠ ᱟᱠᱟᱫᱼᱟ, ᱟᱨ ᱚᱱᱟ ᱦᱩᱰᱤᱧ ᱵᱮᱜᱽ ᱦᱚᱸ᱾ ᱟᱨ ᱱᱤᱛᱚᱜ ᱱᱟᱦᱟᱜ ᱤᱧ ᱚᱰᱚᱠᱚᱜ ᱞᱟᱹᱜᱤᱫ, 7 ᱵᱟᱡᱟᱜ ᱠᱟᱱᱟ᱾ ᱟᱨ ᱱᱚᱣᱟ ᱡᱚᱛᱟ ᱵᱟᱨᱭᱟ ᱢᱮᱱᱟᱜᱼᱟ ᱱᱚᱰᱮ ᱛᱤᱧ, ᱪᱮᱫ ᱤᱧ ᱞᱟᱹᱭᱟ, ᱞᱟᱹᱭ ᱟᱯᱮ ᱱᱟᱦᱟᱜ, ᱰᱟᱴᱟ ᱯᱮᱠ ᱠᱚ ᱪᱟᱵᱟ ᱟᱠᱟᱱᱟ ᱡᱚᱛᱚᱣᱟᱜ᱾ ᱟᱨ ᱱᱚᱰᱮ ᱠᱷᱚᱱ ᱛᱮᱦᱮᱧᱤᱧ ᱥᱮᱱᱚᱜᱼᱟ ᱟᱹᱨᱩᱥᱟ, ᱟᱹᱨᱩᱥᱟ ᱠᱷᱚᱱ ᱱᱟᱦᱟᱜ ᱦᱟᱱᱛᱮ ᱟᱨ ᱱᱟᱦᱟᱜ ᱤᱧ ᱥᱮᱱᱚᱜᱼᱟ ᱱᱟᱦᱟᱜ ᱫᱟᱨᱮᱥᱟᱞᱟᱢ ᱥᱮᱫ᱾ ᱛᱚ ᱱᱚᱰᱮ ᱠᱷᱚᱱᱤᱧ ᱚᱰᱚᱠ ᱞᱮᱱ ᱜᱮ, ᱯᱩᱨᱟᱹ ᱫᱷᱩᱲᱤ ᱪᱟᱵᱟ ᱟᱠᱟᱱᱟᱹᱧ, ᱟᱞᱚᱯᱮ ᱢᱮᱱᱟ, ᱧᱮᱞ ᱪᱮᱫ ᱞᱮᱠᱟ ᱚᱵᱚᱥᱛᱟ᱾ ᱛᱚ ᱪᱮᱫ ᱤᱧ ᱞᱟᱹᱭᱟ, ᱛᱮᱦᱮᱧ ᱤᱧ ᱵᱷᱤᱰᱤᱭᱳ ᱵᱟᱹᱧ ᱟᱯᱞᱳᱰ ᱟᱠᱟᱫᱼᱟ, ᱪᱮᱫᱟᱜ ᱥᱮ ᱱᱚᱰᱮ ᱤᱧᱟᱹᱜ ᱰᱟᱴᱟ ᱪᱟᱵᱟᱭᱮᱱᱟ ᱦᱚᱞᱟ ᱧᱤᱫᱟᱹ᱾ ᱟᱯᱞᱳᱰᱮᱫ ᱛᱟᱦᱮᱱᱤᱧ, 6% ᱦᱩᱭ ᱞᱮᱱᱟ, ᱰᱟᱴᱟ ᱪᱟᱵᱟᱭᱮᱱᱟ᱾ ᱟᱨ ᱵᱟᱹᱵᱩ, ᱵᱟᱭ ᱵᱟᱭ᱾ ᱵᱟᱭ ᱵᱟᱭ᱾ ᱵᱟᱭ ᱵᱟᱭ, ᱳᱠᱮ᱾ ᱱᱩᱠᱩ ᱜᱤᱫᱽᱨᱟᱹ ᱦᱚᱞᱟ ᱧᱤᱫᱟᱹ ᱡᱟᱦᱳ ᱠᱟᱹᱢᱤ᱾ ᱛᱚ ᱡᱚᱢᱟᱜ ᱠᱚᱠᱚ ᱮᱢᱟᱫᱤᱧ ᱛᱟᱦᱮᱸᱫ, ᱟᱠᱚᱣᱟᱜ ᱡᱟᱦᱟᱸ ᱚᱱᱟ ᱞᱳᱠᱟᱞ ᱡᱚᱢᱟᱜ, ᱟᱲᱟᱜ ᱟᱨ ᱪᱮᱫ ᱚᱱᱟ ᱡᱚᱞᱱᱟ ᱨᱮᱭᱟᱜ ᱠᱚ ᱵᱮᱱᱟᱣ ᱞᱮᱫᱼᱟ᱾ ᱟᱨ ᱟᱹᱰᱤ ᱯᱚᱦᱚ ᱞᱟᱸᱜᱟ ᱟᱠᱟᱱᱟᱹᱧ, ᱢᱟᱱᱮ ᱦᱟᱱᱴᱤᱝ ᱮᱱ ᱦᱤᱞᱳᱜ ᱦᱚᱞᱟᱧ ᱥᱮᱱ ᱞᱮᱱᱟ, ᱛᱟᱨ ᱵᱟᱫᱽ ᱦᱮᱡ ᱠᱟᱛᱮ ᱯᱩᱨᱟᱹ 30 ᱠᱤᱞᱳᱢᱤᱴᱟᱨ ᱜᱟᱱᱤᱧ ᱛᱟᱲᱟᱢ ᱞᱮᱫᱼᱟ, ᱥᱮ ᱵᱩᱨᱩ ᱠᱚ ᱫᱮᱡ ᱦᱩᱭ ᱞᱮᱱᱟ, ᱚᱱᱟ ᱠᱷᱟᱹᱛᱤᱨ᱾ ᱟᱨ ᱱᱚᱰᱮ ᱦᱮᱡ ᱯᱚᱨᱮ ᱤᱧᱟᱹᱜ ᱢᱤᱫᱴᱟᱝ ᱪᱟᱨᱡᱟᱨ ᱠᱷᱟᱨᱟᱯ ᱮᱱᱟ, SSD ᱠᱷᱟᱨᱟᱯ ᱟᱠᱟᱱᱟ, ᱫᱮᱠᱷᱟᱣ ᱟᱯᱮᱭᱟ ᱱᱟᱦᱟᱜ ᱤᱧ ᱥᱮᱴᱮᱨ ᱞᱮᱱ ᱜᱤᱧ ᱦᱟᱯᱮ ᱚᱠᱟ, ᱟᱹᱨᱩᱥᱟ᱾ ᱟᱨ ᱴᱮᱱᱴ ᱠᱚ ᱡᱚᱛᱚ ᱠᱷᱩᱞᱟᱹᱣ ᱠᱮᱫ ᱛᱤᱧ, ᱯᱮᱠ ᱠᱮᱫ ᱛᱤᱧ, ᱱᱤᱛᱚᱝ ᱤᱧ ᱥᱮᱱᱚᱜ ᱠᱟᱱᱟ ᱱᱟᱦᱟᱜ᱾ ᱟᱨ ᱥᱮᱱ ᱥᱮᱴᱮᱨ ᱠᱟᱛᱮ ᱤᱧ ᱥᱟᱞᱟᱜ ᱤᱧᱤᱡ ᱜᱟᱭᱤᱰ ᱦᱚᱸ ᱱᱟᱦᱟᱜ ᱥᱮᱱᱚᱜᱼᱟ, ᱪᱮᱫᱟᱜ ᱥᱮ ᱩᱱᱤ ᱯᱩᱭᱥᱟᱹ ᱮᱢ ᱦᱩᱭᱩᱜᱼᱟ᱾ ᱟᱨ ᱱᱩᱠᱩ ᱜᱤᱫᱽᱨᱟᱹ ᱩᱱᱟᱹᱜ ᱠᱚ ᱦᱮᱞᱯ ᱟᱠᱟᱫᱤᱧᱟ, ᱤᱧ ᱴᱷᱮᱱ 1 ᱴᱟᱠᱟ ᱦᱚᱸ ᱵᱟᱹᱱᱩᱜᱼᱟ ᱡᱮ ᱩᱱᱠᱩ ᱡᱟᱦᱟᱱᱟᱜ ᱮᱢ ᱠᱟᱛᱮᱧ ᱥᱮᱱᱚᱜᱼᱟ, ᱵᱟᱴ ᱪᱮᱫ ᱤᱧ ᱪᱤᱠᱟᱹ ᱫᱟᱲᱮᱭᱟᱜᱼᱟ, ᱱᱤᱛᱚᱜ ᱯᱩᱨᱟᱹ ᱪᱟᱵᱟ ᱩᱛᱟᱹᱨ ᱟᱠᱟᱱᱟ ᱯᱩᱭᱥᱟᱹ᱾ ᱤᱧ ᱴᱷᱮᱱ ᱡᱟᱦᱟᱸ ᱯᱩᱭᱥᱟᱹ ᱛᱟᱦᱮᱸ ᱞᱮᱱᱟ ᱡᱚᱛᱚ ᱩᱱᱤ ᱜᱟᱭᱤᱰ ᱤᱧ ᱮᱢᱟᱫᱮ ᱛᱟᱦᱮᱸᱫ ᱮᱰᱵᱷᱟᱱᱥ, ᱟᱨᱦᱚᱸ ᱮᱢ ᱦᱩᱭᱟᱹᱧᱟ ᱱᱟᱦᱟᱜ ᱦᱟᱸᱰᱮ ᱥᱮᱴᱮᱨ ᱠᱟᱛᱮ ᱣᱤᱰᱨᱚ ᱠᱟᱛᱮ᱾ ᱦᱤᱥᱟᱹᱵᱟ ᱱᱟᱦᱟᱜ ᱤᱧ ᱛᱤᱱᱟᱹᱜ ᱴᱟᱠᱟ ᱴᱳᱴᱟᱞ ᱦᱩᱭ ᱞᱮᱱᱟ ᱛᱤᱧ, ᱱᱚᱰᱮ ᱛᱟᱦᱮᱱ ᱯᱩᱭᱥᱟᱹ ᱠᱚ ᱡᱚᱛᱚᱣᱟᱜ ᱮᱢᱟᱭᱟᱹᱧ᱾ ᱥᱳ ᱥᱮᱴᱮᱨ ᱞᱮᱱ ᱜᱮᱵᱚᱱ ᱦᱟᱸᱰᱮ, ᱥᱮᱱ ᱞᱮᱱ ᱜᱮᱵᱚᱱ᱾ ᱥᱳ ᱠᱟᱨᱩᱛᱟ ᱦᱮᱡ ᱟᱠᱟᱱᱟᱞᱤᱧ᱾ ᱟᱨ ᱚᱱᱛᱮ ᱦᱤᱡᱩᱜ ᱠᱟᱱᱟᱭ, ᱡᱟᱹᱯᱤᱫ ᱞᱮᱫ ᱟᱹᱧ ᱮᱠᱫᱚᱢ ᱞᱟᱸᱜᱟ ᱛᱤᱧ ᱱᱤᱛᱚᱝ ᱫᱷᱟᱹᱵᱤᱡ ᱵᱟᱭ ᱪᱟᱵᱟ ᱟᱠᱟᱱᱟ᱾ ᱟᱨ ᱛᱮᱦᱮᱧ ᱜᱮ ᱱᱟᱦᱟᱜ ᱱᱚᱰᱮ ᱠᱷᱚᱱ ᱟᱹᱨᱩᱥᱟ ᱱᱟᱦᱟᱜ ᱤᱧ ᱥᱮᱱᱚᱜᱼᱟ, ᱱᱚᱰᱮ ᱥᱮᱱᱚᱜ ᱠᱟᱹᱱᱟᱹᱧ ATM ᱛᱮ ᱯᱩᱭᱥᱟᱹ ᱨᱟᱠᱟᱵ, ᱯᱩᱭᱥᱟᱹ ᱨᱟᱠᱟᱵ ᱠᱟᱛᱮ ᱩᱱᱤᱧ ᱯᱮᱭᱟ, ᱯᱮ ᱠᱟᱛᱮ ᱛᱟᱨᱯᱚᱨᱮ ᱱᱟᱦᱟᱜ ᱤᱧ ᱥᱮᱱᱚᱜᱼᱟ᱾ ᱛᱚ ᱛᱮᱦᱮᱧ ᱱᱚᱰᱮᱧ ᱡᱚᱢ ᱧᱚᱜᱟ ᱱᱟᱦᱟᱜ᱾ ᱦᱮᱞᱛᱷ ᱟᱹᱰᱤ ᱵᱟᱭ ᱠᱷᱟᱨᱟᱯ ᱟᱠᱟᱱᱟ᱾ ᱱᱚᱣᱟ ᱫᱚ ᱠᱟᱹᱨᱩᱫᱟ᱾ ᱤᱧᱤᱧ ᱦᱮᱡ ᱮᱱᱟ ᱞᱮᱠ ASC, ᱚᱱᱟ ᱡᱟᱭᱜᱟ ᱠᱷᱚᱱ᱾ ᱛᱟᱦᱮᱸ ᱞᱮᱱᱟ ᱜᱟᱭᱤᱰ ᱛᱤᱧ, ᱱᱩᱭᱟᱜ ᱯᱮᱢᱮᱱᱴ ᱡᱚᱛᱚᱣᱟᱜ ᱦᱩᱭᱮᱱᱟ᱾ ᱛᱚ ᱡᱟᱦᱟᱸᱭ ᱠᱚ ᱫᱷᱚᱨᱚ ᱯᱮ ᱦᱤᱡᱩᱜᱼᱟ ᱱᱚᱰᱮ ᱦᱟᱱᱴᱤᱝ ᱴᱨᱟᱭᱤᱵᱽ ᱧᱮᱞ, ᱱᱩᱭᱟᱜ ᱠᱚᱱᱴᱟᱠᱴ ᱱᱟᱢᱵᱟᱨ ᱳᱠᱮ᱾ ᱱᱚᱣᱟ ᱵᱚᱰᱟ ᱵᱚᱰᱟ ᱛᱮ ᱱᱟᱦᱟᱜ ᱞᱤᱧ ᱥᱮᱱᱚᱜ ᱞᱟᱹᱜᱤᱫ᱾ ᱯᱩᱱ ᱢᱚᱬᱮ ᱫᱷᱟᱣ ᱣᱤᱰᱨᱚ ᱠᱟᱛᱮ ᱣᱤᱰᱨᱚ ᱠᱮᱫ ᱟᱹᱧ ᱯᱩᱭᱥᱟᱹ᱾ ᱢᱤᱫ ᱫᱷᱟᱣ ᱨᱮ ᱩᱱᱟᱹᱜ ᱰᱷᱮᱨ ᱯᱩᱭᱥᱟᱹ ᱵᱟᱭ ᱣᱤᱰᱨᱚ ᱠᱟᱱ ᱛᱟᱦᱮᱸᱫ᱾ ᱪᱚᱞᱚ᱾ ᱱᱚᱰᱮ ᱢᱤᱫᱴᱟᱝ ᱨᱮᱥᱴᱩᱨᱮᱱᱴ ᱛᱤᱧ ᱦᱮᱡ ᱟᱠᱟᱱᱟ᱾ ᱱᱚᱰᱮ ᱫᱚ ᱫᱤᱱ ᱜᱮ ᱦᱤᱱᱫᱤ ᱯᱷᱤᱞᱢ ᱪᱟᱹᱞᱩ ᱠᱚᱜᱼᱟ, ᱦᱤᱱᱫᱤ ᱥᱤᱨᱤᱭᱟᱞ, ᱦᱤᱱᱫᱤ ᱯᱷᱤᱞᱢ, ᱡᱚᱛᱚᱣᱟᱜ᱾ ᱟᱨ ᱱᱤᱛᱚᱜ ᱤᱧ ᱥᱮᱴᱮᱨ ᱠᱟᱱᱟ ᱤᱭᱟᱹ ᱨᱮ, ᱟᱨᱩᱥᱟ ᱨᱮ᱾ ᱤᱧ ᱞᱟᱹᱭ ᱟᱯᱮ ᱠᱟᱹᱱᱟᱹᱧ ᱦᱟᱸᱜ ᱢᱟᱲᱟᱝ ᱥᱴᱳᱨᱤ᱾ ᱫᱟᱠᱟ ᱡᱚᱢ ᱤᱧ ᱦᱮᱡ ᱟᱠᱟᱱᱟ, ᱱᱚᱰᱮ ᱫᱟᱠᱟ ᱡᱚᱢ ᱠᱟᱛᱮ ᱛᱟᱨᱯᱚᱨᱮ ᱛᱚ 2 ᱫᱤᱱ ᱯᱚᱨᱮ ᱵᱞᱚᱜᱤᱝ ᱤᱧ ᱥᱴᱟᱨᱴ ᱮᱜᱼᱟ᱾ ᱮᱠᱪᱩᱭᱮᱞ ᱨᱮ ᱟᱯᱮ ᱡᱟᱦᱟᱸ ᱢᱟᱱᱮ ᱦᱟᱸᱰᱮ ᱠᱷᱚᱱᱤᱧ ᱨᱩᱣᱟᱹᱲ ᱠᱟᱱ ᱛᱟᱦᱮᱸᱫ, ᱩᱱ ᱡᱚᱠᱷᱚᱱ, ᱚᱱᱟ ᱫᱚ 2 ᱫᱤᱱ ᱢᱟᱲᱟᱝ ᱨᱮᱭᱟᱜ ᱠᱟᱱᱟ᱾ ᱩᱱ ᱡᱚᱠᱷᱟ ᱜᱮ ᱮᱱᱟᱨᱡᱤ ᱯᱮ ᱧᱮᱞ ᱞᱮᱜᱼᱟ, ᱛᱤᱱᱟᱹᱜ ᱞᱟᱸᱜᱟ ᱜᱤᱧ ᱞᱟᱸᱜᱟ ᱪᱟᱵᱟ ᱞᱮᱱᱟᱹᱧ ᱯᱩᱨᱟᱹ ᱮᱠᱫᱚᱢ᱾ ᱟᱨ 2 ᱫᱤᱱ ᱨᱮᱥᱴ ᱦᱟᱛᱟᱣ ᱠᱟᱛᱮ 2 ᱫᱤᱱ ᱵᱷᱤᱰᱤᱭᱳ ᱮᱰᱤᱴ ᱠᱟᱛᱮ ᱟᱯᱞᱳᱰ ᱠᱮᱜᱼᱟᱹᱧ᱾ ᱟᱨ ᱟᱯᱞᱳᱰ ᱯᱚᱨᱮ ᱛᱮᱦᱮᱧ ᱠᱟᱹᱴᱤᱡ ᱵᱞᱚᱜᱤᱝ ᱢᱮᱱ ᱠᱮᱜᱼᱟᱹᱧ, ᱵᱟᱝᱟ, ᱚᱱᱟ ᱵᱞᱚᱜ ᱠᱚᱱᱴᱤᱱᱤᱭᱩ ᱨᱮᱜᱮᱧ, ᱪᱮᱫᱟᱜ ᱥᱮ ᱜᱟᱯᱟ ᱵᱟᱠᱷᱨᱟ ᱠᱚᱱᱴᱮᱱᱴ ᱦᱚᱸ ᱵᱟᱹᱱᱩᱜ ᱟᱹᱱᱤᱡ᱾ ᱟᱨ ᱡᱟᱦᱟᱸ ᱛᱤᱱᱟᱹᱜ ᱵᱷᱤᱰᱤᱭᱳ ᱛᱟᱦᱮᱸ ᱞᱮᱱᱟ ᱡᱚᱛᱚ ᱟᱯᱞᱳᱰ ᱪᱟᱵᱟ ᱟᱠᱟᱜᱼᱟᱹᱧ᱾ ᱟᱨ ᱛᱟᱱᱡᱟᱱᱤᱭᱟ ᱦᱮᱡ ᱥᱟᱶ ᱥᱟᱶᱛᱮ ᱟᱹᱰᱤ ᱜᱟᱱ ᱯᱨᱚᱵᱞᱮᱢ ᱯᱷᱮᱥ ᱠᱮᱜᱼᱟᱹᱧ, ᱡᱟᱦᱟᱸ ᱞᱮᱠᱟ ᱜᱮ ᱚᱸᱰᱮ ᱥᱮᱱ ᱮᱱᱟᱹᱧ, ᱚᱸᱰᱮ ᱥᱮᱱ ᱯᱚᱨᱮ ᱱᱚᱜᱼᱚ ᱱᱚᱣᱟ ᱡᱟᱦᱟᱸ, ᱱᱚᱣᱟ ᱫᱚ ᱢᱟᱱᱮ ᱱᱚᱣᱟ ᱫᱚᱠᱚ ᱢᱮᱛᱟᱜᱼᱟ SSD᱾ ᱟᱨ ᱢᱤᱫᱴᱟᱝ ᱢᱟ ᱦᱟᱨᱰ ᱰᱨᱟᱭᱤᱵᱷ ᱢᱮᱱᱟᱜᱼᱟ, ᱱᱚᱣᱟ ᱫᱚ ᱦᱟᱨᱰ ᱰᱤᱥᱠ ᱢᱮᱱᱟᱜᱼᱟ, ᱱᱚᱣᱟ ᱫᱚ SSD ᱠᱟᱱᱟ᱾ ᱱᱚᱣᱟ ᱨᱮᱭᱟᱜ ᱯᱨᱟᱭᱤᱥ ᱦᱮᱱᱟᱜᱼᱟ 10,000 ᱥᱟᱢᱛᱷᱤᱝ ᱱᱤᱛᱚᱝ᱾ ᱟᱨ ᱱᱚᱣᱟ ᱯᱩᱭᱞᱩ ᱢᱟ ᱱᱚᱜᱼᱚ ᱱᱚᱣᱟ ᱪᱟᱨᱡᱟᱨ ᱛᱤᱧ ᱨᱟᱹᱯᱩᱫ ᱞᱮᱱᱟ, ᱱᱚᱜᱼᱚ ᱱᱚᱣᱟ᱾ ᱚᱸᱰᱮ ᱡᱟᱦᱟᱸ ᱴᱷᱮᱱᱤᱧ ᱥᱮᱱ ᱞᱮᱱᱟ, ᱚᱸᱰᱮ ᱢᱟ ᱤᱱᱵᱷᱟᱨᱴᱟᱨ ᱛᱮᱠᱚ ᱪᱟᱨᱡᱮᱫ ᱛᱟᱦᱮᱸᱫ, ᱱᱚᱝᱠᱟ ᱚᱛᱟᱭᱮᱫ ᱛᱟᱦᱮᱸᱫ ᱚᱸᱰᱮᱱᱟᱜ ᱱᱚᱛᱮᱱᱟᱜ ᱚᱱᱟ ᱯᱞᱚᱜ ᱩᱱᱟᱹᱜ ᱠᱮᱴᱮᱡ ᱛᱟᱦᱮᱸ ᱠᱚᱜᱼᱟ, ᱛᱟᱦᱮᱱᱟ ᱡᱮ ᱱᱚᱣᱟ ᱯᱩᱨᱟᱹ ᱨᱟᱹᱯᱩᱫ ᱮᱱᱟ᱾ ᱱᱚᱣᱟ ᱵᱮᱜᱚᱨ ᱯᱟᱣᱟᱨ ᱵᱮᱝᱠ ᱛᱤᱧ ᱵᱟᱭ ᱪᱟᱨᱡᱚᱜ ᱠᱟᱱᱟ᱾ ᱟᱨ ᱱᱚᱣᱟ SSD ᱵᱮᱜᱚᱨ ᱤᱧ ᱪᱮᱫ ᱦᱚᱸ ᱜᱮ ᱵᱟᱹᱧ ᱠᱟᱹᱢᱤᱭᱟ᱾ ᱱᱚᱣᱟ ᱦᱟᱭ ᱥᱯᱤᱰ SSD ᱠᱟᱱᱟ᱾ ᱟᱨ ᱱᱚᱣᱟ ᱢᱟᱱᱮ ᱱᱚᱝᱠᱟᱱ ᱡᱤᱱᱤᱥ ᱠᱟᱱᱟ ᱡᱮ ᱦᱟᱨᱰ ᱰᱤᱥᱠ ᱫᱚ ᱡᱩᱫᱤ ᱡᱟᱦᱟᱸ ᱴᱷᱮᱱ ᱧᱩᱨ ᱮᱱᱟ ᱠᱤ ᱡᱟᱦᱟᱸ ᱪᱤᱠᱟᱹᱜᱼᱟ, ᱮᱱᱠᱷᱟᱱ ᱠᱷᱟᱨᱟᱯᱚᱜᱼᱟ, ᱵᱟᱝᱠᱷᱟᱱ SSD ᱫᱚ ᱵᱟᱝ ᱠᱷᱟᱨᱟᱯᱚᱜ ᱠᱟᱛᱷᱟ᱾ ᱚᱱᱟ ᱠᱷᱟᱹᱛᱤᱨ ᱱᱚᱣᱟ ᱩᱱᱟᱹᱜ ᱯᱨᱟᱭᱤᱥ ᱮᱢ ᱠᱟᱛᱮ ᱠᱤᱨᱤᱧ ᱞᱮᱜᱼᱟᱹᱧ᱾ ᱵᱟᱴ ᱱᱚᱣᱟ ᱱᱚᱝᱠᱟ ᱥᱟᱰᱮ ᱠᱟᱱᱟ ᱪᱮᱫ ᱪᱚ, ᱤᱧ ᱵᱟᱹᱧ ᱵᱩᱡᱷᱟᱹᱣ ᱫᱟᱲᱮᱭᱟᱜ ᱠᱟᱱᱟ ᱪᱮᱫ ᱠᱷᱟᱹᱛᱤᱨ ᱠᱷᱟᱨᱟᱯ ᱮᱱᱟ᱾ ᱱᱚᱣᱟ ᱚᱱᱟ ᱠᱷᱟᱹᱛᱤᱨ ᱤᱧ ᱠᱤᱨᱤᱧ ᱞᱮᱜᱼᱟ ᱡᱮ ᱱᱚᱣᱟ ᱠᱚᱫᱚ ᱵᱩᱨᱩ ᱠᱚᱨᱮ, ᱵᱤᱨ ᱠᱚᱧ ᱥᱮᱱᱚᱜᱼᱟ, ᱵᱮᱜᱽ ᱠᱚᱨᱮ ᱛᱟᱦᱮᱸ ᱠᱚᱜᱼᱟ, ᱟᱞᱚ ᱠᱷᱟᱨᱟᱯᱚᱜ ᱢᱟ᱾ ᱵᱟᱴ ᱱᱚᱣᱟ ᱦᱚᱸ ᱠᱷᱟᱨᱟᱯ ᱮᱱᱟ᱾ ᱱᱚᱣᱟ ᱱᱟᱦᱟᱜ ᱤᱧ ᱠᱞᱮᱢᱟ ᱱᱟᱦᱟᱜ ᱪᱮᱫ ᱠᱷᱟᱹᱛᱤᱨ ᱱᱚᱝᱠᱟᱭᱮᱱᱟ᱾ ᱛᱚ ᱤᱱᱰᱤᱭᱟ ᱥᱮᱱ ᱯᱚᱨᱮ, ᱵᱟᱴ ᱱᱤᱛᱚᱝ ᱤᱧ ᱴᱷᱮᱱ ᱦᱟᱨᱰ ᱰᱤᱥᱠ ᱵᱟᱹᱱᱩᱜ, SSD ᱠᱤ ᱦᱟᱨᱰ ᱰᱤᱥᱠ ᱵᱟᱹᱱᱩᱜᱼᱟ᱾ ᱱᱤᱛᱚᱝ ᱤᱧᱟᱹᱜ ᱡᱟᱦᱟᱸ ᱞᱮᱯᱴᱚᱯ ᱨᱮ, ᱱᱚᱣᱟ ᱡᱟᱦᱟᱸ ᱞᱮᱯᱴᱚᱯ ᱢᱮᱱᱟᱜᱼᱟ, ᱱᱚᱣᱟ ᱨᱮ ᱠᱷᱟᱹᱞᱤ ᱤᱱᱴᱟᱨᱱᱟᱞ ᱥᱴᱳᱨᱮᱡᱽ ᱢᱮᱱᱟᱜᱼᱟ 500 GB᱾ 500 GB ᱠᱷᱚᱱ 300, 350 GB ᱜᱟᱱ ᱢᱟᱧ ᱤᱭᱩᱡᱽ ᱦᱩᱭ ᱟᱠᱟᱫᱼᱟ᱾ ᱟᱨ ᱛᱚ ᱱᱚᱣᱟ ᱡᱟᱦᱟᱸ ᱢᱟᱱᱮ ᱡᱟᱦᱟᱸ ᱛᱤᱱᱟᱹᱜ ᱴᱨᱟᱵᱷᱮᱞ ᱮᱫ ᱟᱹᱧ, ᱚᱱᱟ ᱨᱮᱭᱟᱜ ᱯᱷᱩᱴᱮᱡᱽ ᱱᱚᱣᱟ ᱨᱮ ᱥᱴᱚᱠ ᱤᱧ ᱫᱚᱦᱚᱭᱮᱫ ᱛᱟᱦᱮᱸᱫ᱾ 1 TB ᱠᱟᱱᱟ ᱱᱚᱣᱟ ᱫᱚ᱾ ᱛᱚ ᱱᱚᱣᱟ ᱡᱩᱫᱤ ᱵᱟᱹᱱᱩᱜ ᱟᱹᱱᱤᱡ ᱱᱤᱛᱚᱝ, ᱥᱴᱚᱠ ᱵᱟᱝ ᱛᱟᱦᱮᱱᱟ ᱱᱟᱦᱟᱜ, ᱡᱚᱛᱚ ᱢᱟᱱᱮ ᱰᱤᱞᱤᱴ ᱦᱩᱭᱟᱹᱧᱟ᱾ ᱛᱚ ᱤᱱ ᱯᱷᱤᱭᱩᱪᱟᱨ ᱫᱷᱚᱨᱚ ᱡᱟᱦᱟᱱᱟᱜ ᱰᱚᱠᱩᱢᱮᱱᱴᱟᱨᱤ ᱠᱚᱧ ᱵᱮᱱᱟᱣ ᱠᱷᱟᱱ, ᱚᱱᱟ ᱡᱟᱦᱟᱸ ᱴᱨᱟᱭᱵᱟᱞ ᱞᱟᱭᱤᱯᱷ ᱪᱮᱛᱟᱱ ᱨᱮ, ᱮᱱᱠᱷᱟᱱ ᱯᱟᱞᱮᱫ ᱵᱟᱹᱧ ᱫᱟᱲᱮᱭᱟᱜᱼᱟ᱾ ᱛᱚ ᱧᱮᱞᱮᱧ ᱢᱤᱫᱴᱟᱝ ᱦᱟᱨᱰ ᱰᱤᱥᱠ ᱤᱧ ᱠᱤᱨᱤᱧᱟ, ᱪᱮᱫᱟᱜ ᱥᱮ ᱯᱷᱩᱴᱮᱡᱽ ᱫᱚᱦᱚ ᱫᱚ ᱟᱹᱰᱤ ᱜᱮ ᱤᱢᱯᱚᱨᱴᱮᱱᱴ ᱜᱮᱭᱟ᱾ ᱟᱨ ᱚᱱᱟ ᱥᱟᱶ ᱥᱟᱶᱛᱮ ᱟᱹᱰᱤᱜᱟᱱ ᱯᱨᱚᱵᱞᱮᱢ, ᱦᱚᱲᱢᱚ ᱦᱚᱸ ᱠᱷᱟᱨᱟᱯ ᱮᱱᱟ, SSD ᱦᱟᱱᱟ ᱱᱟᱣᱟ, ᱛᱟᱱᱡᱟᱱᱤᱭᱟ ᱦᱮᱡ ᱯᱚᱨᱮ ᱩᱱᱟᱹᱜ ᱴᱮᱱᱥᱚᱱ, ᱠᱚᱱᱴᱨᱳᱵᱷᱟᱨᱥᱤ, ᱟᱹᱰᱤᱜᱟᱱ ᱯᱨᱚᱵᱞᱮᱢ ᱦᱮᱡ ᱞᱮᱱᱟ᱾ ᱟᱨ ᱧᱮᱞᱮᱜᱼᱟᱹᱧ, ᱱᱚᱰᱮ ᱦᱤᱱᱟᱹᱧᱟ, ᱜᱟᱯᱟ ᱠᱚᱥᱮᱫ ᱱᱟᱦᱟᱜ, ᱜᱟᱯᱟ ᱭᱟ ᱢᱮᱭᱟᱝ ᱠᱚᱥᱮᱫ ᱱᱟᱦᱟᱜ ᱤᱧ ᱯᱞᱟᱱᱮᱜᱼᱟ᱾ ᱟᱨ ᱢᱟᱱᱮ ᱱᱚᱰᱮ ᱠᱷᱚᱱ ᱟᱨ ᱫᱟᱨ ᱮᱥ ᱥᱟᱞᱟᱢ ᱢᱮᱱᱛᱮ ᱢᱤᱫᱴᱟᱝ ᱡᱟᱭᱜᱟ ᱢᱮᱱᱟᱜᱼᱟ, ᱚᱸᱰᱮᱧ ᱥᱮᱱᱚᱜᱼᱟ᱾ ᱚᱸᱰᱮ ᱠᱤᱪᱷᱩ ᱫᱤᱱ, 10-15 ᱫᱤᱱ ᱠᱟᱹᱢᱤ ᱢᱮᱱᱟᱜᱼᱟ, ᱚᱸᱰᱮ ᱛᱟᱦᱮᱱᱟ ᱱᱟᱦᱟᱜ ᱤᱧ᱾ ᱟᱨ ᱚᱸᱰᱮ ᱠᱤᱪᱷᱩ ᱜᱟᱱ ᱴᱨᱟᱭᱵᱟᱞ ᱠᱚᱢᱤᱭᱩᱱᱤᱴᱤ ᱦᱚᱲ ᱢᱮᱱᱟᱜ ᱠᱚᱣᱟ, ᱟᱨᱦᱚᱸ ᱟᱹᱰᱤ ᱜᱟᱱ ᱤᱱᱴᱟᱨᱮᱥᱴᱤᱝ ᱵᱷᱤᱰᱤᱭᱳ ᱨᱮ ᱦᱤᱡᱩᱜ ᱨᱮᱭᱟᱜ ᱯᱞᱟᱱ ᱢᱮᱱᱟᱜᱼᱟ᱾ ᱵᱟᱴ ᱱᱚᱰᱮ ᱦᱮᱡ ᱯᱚᱨᱮ SSD, bank ATM ᱦᱚᱸ ᱠᱟᱹᱢᱤ ᱵᱟᱭ ᱮᱢᱮᱜᱼᱟ ᱱᱚᱰᱮ, ᱚᱱᱠᱟ ᱥᱤᱪᱩᱭᱮᱥᱚᱱ᱾ ᱟᱨ ᱤᱧ ᱴᱷᱮᱱ ᱦᱚᱸ ᱯᱩᱭᱥᱟᱹ ᱠᱚ ᱪᱟᱵᱟ ᱤᱫᱤᱭᱮᱱᱟ᱾ ᱤᱧ ᱤᱭᱩᱴᱩᱵᱽ ᱨᱮᱭᱟᱜ ᱚᱠᱴᱳᱵᱚᱨ, ᱦᱳᱭ, ᱚᱠᱴᱳᱵᱚᱨ ᱫᱚ ᱵᱟᱝ, ᱥᱮᱯᱴᱮᱢᱵᱚᱨ ᱨᱮᱭᱟᱜ ᱯᱩᱭᱥᱟᱹ, ᱚᱠᱴᱳᱵᱚᱨ ᱢᱟ ᱱᱚᱣᱟ ᱢᱟ 30 ᱥᱮᱱ ᱟᱠᱟᱱᱟ, ᱱᱚᱣᱟ ᱱᱟᱦᱟᱜ 20 ᱛᱟᱹᱨᱤᱠᱷ ᱦᱤᱡᱩᱜᱼᱟ ᱱᱟᱦᱟᱜ᱾ ᱟᱨ ᱥᱮᱯᱴᱮᱢᱵᱚᱨ ᱨᱮᱭᱟᱜ ᱚᱱᱟ ᱢᱟᱲᱟᱝ ᱨᱮᱭᱟᱜ $200 ᱛᱟᱦᱮᱸ ᱞᱮᱱᱟ, $210, ᱚᱱᱟᱧ ᱣᱤᱰᱨᱚ ᱟᱠᱟᱫᱼᱟ, ᱚᱱᱟ ᱱᱤᱛᱚᱝ ᱫᱷᱟᱹᱵᱤᱡ ᱟᱹᱣᱨᱤ ᱦᱤᱡᱩᱜᱼᱟ ᱱᱟᱦᱟᱜ᱾ ᱛᱚ ᱧᱮᱞ ᱪᱮᱫ ᱞᱮᱠᱟᱨᱮ ᱮᱰᱡᱟᱥᱴ ᱠᱟᱛᱮ ᱛᱮᱦᱮᱧ ᱟᱨ ᱜᱟᱯᱟ ᱥᱮᱫ ᱫᱤᱱ ᱥᱟᱨᱵᱷᱟᱭᱤᱵᱟ᱾ ᱛᱟᱨᱯᱚᱨᱮ ᱢᱮᱭᱟᱝ ᱠᱚᱛᱮ ᱱᱟᱜ ᱯᱟᱞᱮᱫ ᱢᱟᱱᱰᱮ, ᱛᱮᱦᱮᱧ ᱢᱟ ᱥᱟᱱᱰᱮ ᱠᱟᱱᱟ, ᱢᱟᱱᱰᱮ, ᱠᱚᱥᱮᱫ ᱱᱟᱦᱟᱜ ᱯᱟᱞᱮᱫ ᱢᱟᱱᱰᱮ ᱟᱹᱭᱩᱵ ᱠᱚᱥᱮᱫ ᱱᱟᱦᱟᱜ ᱯᱩᱭᱥᱟᱹ ᱦᱤᱡᱩᱜᱼᱟ᱾ ᱛᱚ 210 ᱰᱚᱞᱟᱨ ᱢᱟᱱᱮ ᱤᱱᱟᱹ 8 8 16, 17 ᱦᱟᱡᱟᱨ ᱜᱟᱱ ᱱᱟᱦᱟᱜ ᱦᱤᱡᱩᱜᱼᱟ, ᱚᱱᱟᱛᱮ ᱱᱟᱦᱟᱜ ᱤᱧ ᱪᱟᱞᱟᱣ ᱦᱟᱛᱟᱨᱚᱜᱼᱟ᱾ ᱛᱟᱨᱯᱚᱨᱮ ᱧᱮᱞ ᱦᱩᱭᱩᱜᱼᱟ ᱱᱟᱦᱟᱜ ᱟᱫᱚ᱾ ᱪᱚᱞᱚ, ᱟᱨ ᱱᱚᱣᱟ ᱦᱩᱰᱤᱧ ᱦᱩᱰᱤᱧ ᱵᱞᱚᱜ ᱛᱟᱦᱮᱸ ᱞᱮᱱᱟ, ᱦᱚᱲᱢᱚ ᱵᱮᱥ ᱵᱟᱝ ᱠᱷᱟᱹᱛᱤᱨ ᱛᱮ ᱤᱧ ᱚᱠᱟ ᱥᱮᱱ ᱦᱚᱸ ᱫᱟᱬᱟᱱ ᱵᱟᱹᱧ ᱥᱮᱱ ᱟᱠᱟᱱᱟ᱾ ᱟᱨ ᱡᱟᱦᱟᱸ ᱦᱟᱡᱟᱵᱤ ᱴᱨᱟᱭᱤᱵᱽ ᱵᱷᱤᱰᱤᱭᱳ ᱯᱮ ᱧᱮᱞ ᱟᱠᱟᱫ ᱪᱮ ᱵᱟᱝᱟ, ᱡᱩᱫᱤ ᱵᱟᱯᱮ ᱧᱮᱞ ᱟᱠᱟᱫ ᱮᱱᱠᱷᱟᱱ ᱥᱮᱱ ᱠᱟᱛᱮ ᱧᱮᱞ ᱯᱮ ᱦᱟᱡᱟᱵᱤ ᱴᱨᱟᱭᱤᱵᱽ, ᱡᱟᱦᱟᱸ ᱫᱚ ᱥᱮᱸᱫᱽᱨᱟᱧ ᱥᱮᱱ ᱞᱮᱱᱟ᱾ ᱡᱩᱫᱤ ᱚᱱᱟ ᱵᱷᱤᱰᱤᱭᱳ ᱦᱚᱸ ᱠᱩᱥᱤᱭᱟᱜ ᱠᱷᱟᱱ, ᱠᱩᱥᱤᱭᱟᱜᱼᱟ ᱯᱮ ᱱᱤᱦᱟᱹᱛᱤ, ᱟᱹᱰᱤ ᱠᱚᱥᱴᱚ ᱟᱠᱟᱫ ᱚᱱᱟ ᱵᱷᱤᱰᱤᱭᱳ ᱵᱟᱠᱷᱨᱟ᱾ ᱟᱨ ᱱᱚᱣᱟ ᱵᱷᱤᱰᱤᱭᱳ ᱦᱚᱸ ᱛᱷᱚᱲᱟ ᱠᱩᱥᱤᱭᱟᱜ ᱠᱟᱱᱟ ᱯᱮ, ᱠᱟᱹᱴᱤᱡ ᱪᱩᱞᱩᱝ ᱦᱚᱸ ᱞᱟᱭᱤᱠ ᱯᱮ, ᱥᱮᱭᱟᱨ ᱯᱮ, ᱥᱟᱵᱥᱠᱨᱟᱭᱤᱵ ᱯᱮ᱾ ᱟᱨ ᱪᱮᱫ ᱤᱧ ᱞᱟᱹᱭᱟ, ᱱᱤᱛᱚᱝ ᱫᱚ ᱦᱚᱲᱢᱚ ᱠᱚ ᱴᱷᱤᱠ ᱴᱷᱟᱠ ᱜᱮᱭᱟ᱾ ᱟᱨ ᱜᱟᱯᱟ ᱢᱮᱭᱟᱝ ᱠᱷᱚᱱ ᱟᱨᱦᱚᱸ ᱱᱟᱜ ᱴᱨᱟᱵᱷᱮᱞ ᱵᱚᱱ ᱮᱦᱚᱵᱟ᱾ ᱛᱚ ᱪᱚᱞᱚ, ᱵᱟᱭ ᱵᱟᱭ᱾